ᱱᱤᱛ ᱦᱚᱸ ᱱᱟᱯᱟᱭ ᱦᱚᱲ ᱢᱮᱱᱟᱜ ᱠᱚᱣᱟ ᱢᱮᱱᱛᱮ ᱠᱚ ᱧᱮᱞ ᱧᱟᱢᱚᱜ ᱠᱟᱱᱟ᱾ ᱪᱤᱠᱟᱹᱛᱮ? ᱦᱚᱲᱟᱜ ᱫᱩᱠ ᱦᱟᱨᱠᱮᱛ ᱨᱮ ᱩᱱᱠᱩ ᱟᱠᱚ ᱴᱷᱮᱱ ᱛᱤᱸᱜᱩ ᱥᱟᱶ ᱥᱟᱶᱛᱮ ᱟᱠᱚ ᱜᱚᱲᱚ ᱥᱚᱦᱚᱫ ᱦᱚᱸᱠᱚ ᱮᱢᱟ ᱠᱚ ᱠᱟᱱᱟ᱾ ᱱᱚᱝᱠᱟᱱ ᱟᱭᱢᱟ ᱜᱟᱱ ᱦᱚᱲ ᱠᱚ ᱧᱮᱞ ᱧᱟᱢᱚᱜ ᱠᱟᱱᱟ᱾ ᱚᱱᱠᱟᱜᱮ ᱵᱟᱞᱮᱥᱚᱨ ᱡᱤᱞᱟ ᱨᱮᱱᱟᱝ ᱨᱟᱭᱵᱚᱱᱤᱭᱟ ᱯᱚᱧᱪᱟᱭᱮᱛ ᱵᱟᱸᱥᱵᱟᱹᱲᱤ ᱟᱹᱛᱩ ᱨᱮ ᱞᱚ ᱛᱚᱨᱚᱡ ᱟᱠᱟᱱ ᱚᱲᱟᱜ ᱦᱚᱲᱟᱜ ᱵᱟᱝᱢᱟ ᱨᱩᱦᱤᱭᱟᱹ ᱦᱮᱢᱵᱨᱚᱢ ᱟᱠᱚᱨᱮᱱ ᱚᱲᱟᱜ ᱦᱚᱲ ᱜᱚᱲᱚ ᱥᱚᱦᱚᱫ ᱨᱮ ᱠᱚ ᱛᱤᱸᱜᱩ ᱟᱠᱟᱱᱟ ᱟᱥᱟ ᱨᱮᱱᱟᱝ ᱢᱟᱨᱥᱟᱞ ᱨᱤᱱ ᱠᱟᱹᱢᱤᱭᱟᱹ ᱠᱚ᱾ ᱜᱷᱚᱴᱚᱱᱟ ᱫᱚ ᱱᱚᱝᱠᱟ, ᱪᱟᱞᱟᱣᱮᱱ 16 ᱛᱟᱹᱨᱤᱠᱷ ᱵᱟᱝᱢᱟ ᱥᱳᱢᱵᱟᱨ ᱛᱟᱨᱟᱥᱤᱧ ᱵᱟᱞᱮᱥᱚᱨ ᱡᱤᱞᱟᱹ ᱨᱮᱱᱟᱜ ᱡᱚᱲᱮᱥᱚᱨ ᱵᱞᱚᱠ ᱨᱟᱭᱵᱚᱱᱤᱭᱟ ᱯᱚᱧᱪᱟᱭᱮᱛ ᱨᱮᱭᱟᱜ ᱵᱟᱸᱥᱵᱚᱲᱤ ᱟᱹᱛᱩ ᱨᱤᱱᱤᱡ ᱨᱩᱦᱤᱭᱟᱹ ᱦᱮᱢᱵᱨᱚᱢ ᱚᱲᱟᱜ, ᱡᱟᱦᱟᱸ ᱵᱟᱨ ᱵᱚᱠᱷᱨᱟ ᱚᱲᱟᱜ ᱛᱟᱦᱮᱸ ᱠᱟᱱᱟ, ᱚᱱᱟ ᱵᱤᱫᱽᱭᱩᱛ ᱵᱟᱝᱢᱟ ᱠᱚᱨᱮᱱᱴ ᱥᱚᱨᱴ ᱥᱟᱨᱠᱤᱴ ᱛᱮ ᱡᱩᱞ ᱛᱚᱨᱚᱡ ᱮᱱᱟ᱾ ᱟᱨ ᱚᱱᱟ ᱵᱟᱨ ᱵᱚᱠᱷᱨᱟ ᱚᱲᱟᱜ ᱨᱮᱜᱮ ᱡᱟᱦᱟᱸ ᱛᱤᱱᱟᱹᱜ ᱡᱤᱱᱤᱥ ᱟᱡᱟᱜ ᱛᱟᱦᱮᱸ ᱠᱟᱱᱟ, ᱞᱩᱜᱽᱲᱤ ᱞᱟᱯᱚ, ᱵᱷᱳᱴᱚᱨ, ᱟᱫᱷᱟᱨ, ᱨᱮᱥᱚᱱ, ᱴᱟᱠᱟ ᱯᱩᱭᱥᱟᱹ ᱡᱟᱦᱟᱸ ᱛᱟᱦᱮᱸ ᱠᱟᱱᱟ, ᱦᱩᱲᱩ ᱪᱟᱣᱞᱮ, ᱵᱟᱹᱴᱤ ᱞᱚᱴᱟ ᱡᱮᱛᱮᱭᱟᱜ ᱞᱚ ᱛᱚᱨᱚᱡ ᱮᱱᱟ᱾ ᱯᱷᱟᱭᱟᱨ ᱴᱤᱢ ᱥᱮᱴᱮᱨᱚᱜ ᱛᱮ ᱚᱱᱟ ᱚᱲᱟᱜ ᱨᱮᱭᱟᱜ ᱡᱟᱦᱟᱸ ᱛᱤᱱᱟᱹᱜ ᱡᱤᱱᱤᱥ ᱯᱚᱛᱨᱚ ᱛᱟᱦᱮᱸ ᱠᱟᱱᱟ, ᱡᱮᱛᱮᱭᱟᱜ ᱞᱚ ᱛᱚᱨᱚᱡ ᱮᱱᱟ᱾ ᱚᱲᱟᱜ ᱠᱷᱚᱱ ᱠᱚ ᱵᱮᱜᱷᱚᱨ ᱮᱱᱟ ᱨᱩᱦᱤᱭᱟᱹ ᱦᱮᱢᱵᱨᱚᱢ ᱥᱟᱶᱛᱮ ᱟᱡ ᱨᱤᱱ ᱚᱲᱟᱜ ᱦᱚᱲ ᱠᱚ ᱡᱟᱦᱟᱸᱭ 10 ᱦᱚᱲ ᱢᱮᱱᱟᱜ ᱠᱚᱣᱟ, ᱩᱱᱠᱩ ᱡᱮᱛᱮ ᱠᱚ ᱵᱮᱜᱷᱚᱨ ᱮᱱᱟ᱾ ᱟᱨ ᱚᱱᱟ ᱠᱷᱚᱵᱚᱨ ᱡᱮᱛᱮ ᱵᱮᱲᱮ ᱟᱥᱟ ᱨᱮᱱᱟᱜ ᱢᱟᱨᱥᱟᱞ ᱴᱷᱮᱱ ᱥᱮᱴᱮᱨ ᱮᱱᱟ, ᱩᱱᱠᱩᱣᱟᱜ ᱫᱩᱠ ᱧᱮᱞᱛᱮ ᱩᱱᱠᱩ ᱜᱚᱲᱚ ᱞᱟᱹᱜᱤᱫ ᱠᱚ ᱥᱮᱴᱮᱨ ᱞᱮᱱᱟ᱾ ᱟᱥᱟ ᱨᱮᱱᱟᱜ ᱢᱟᱨᱥᱟᱞ ᱨᱤᱱᱤᱡ ᱟᱵᱟᱦᱚᱠ ᱥᱚᱱᱛᱳᱥ ᱠᱩᱢᱟᱨ ᱡᱮᱱᱟ ᱥᱟᱶ ᱥᱟᱶᱛᱮ ᱚᱧᱡᱚᱱᱟ ᱴᱩᱰᱩ, ᱞᱚᱞᱤᱛᱟ ᱢᱩᱨᱢᱩ, ᱯᱟᱨᱵᱚᱛᱤ ᱦᱮᱢᱵᱨᱚᱢ, ᱚᱥᱳᱠ ᱠᱩᱢᱟᱨ ᱢᱟᱦᱟᱱᱛᱤ, ᱥᱚᱱᱛᱳᱥ ᱠᱩᱢᱟᱨ ᱡᱮᱱᱟ, ᱜᱚᱬᱮᱥ ᱥᱚᱨᱮᱱ, ᱵᱩᱫᱷᱨᱟᱭ ᱢᱩᱨᱢᱩ, ᱨᱟᱭᱵᱚᱱᱤᱭᱟ ᱥᱚᱨᱯᱚᱧᱪ ᱥᱚᱱᱫᱤᱯ ᱱᱟᱨᱟᱭᱚᱬ ᱜᱷᱳᱥ ᱥᱮᱴᱮᱨ ᱠᱟᱛᱮᱫ ᱩᱱᱠᱩ ᱨᱩᱦᱤᱭᱟᱹ ᱦᱮᱢᱵᱨᱚᱢ ᱚᱲᱟᱜ ᱨᱤᱱ ᱦᱚᱲ ᱡᱟᱦᱟᱸ ᱠᱚ ᱵᱮᱜᱷᱚᱨ ᱟᱠᱟᱱᱟ, ᱩᱱᱠᱩ ᱠᱚ ᱞᱩᱜᱽᱲᱤ ᱞᱟᱯᱚ, ᱡᱚᱢᱟᱜ ᱧᱩᱣᱟᱜ ᱤᱫᱤ ᱠᱟᱛᱮᱫ ᱠᱚ ᱥᱮᱴᱮᱨ ᱟᱠᱟᱫ ᱠᱚᱣᱟ᱾ ᱚᱱᱠᱟᱜᱮ ᱟᱨᱦᱚᱸ ᱯᱟᱨᱚᱢᱯᱟᱨᱤᱠ ᱜᱨᱟᱢ ᱥᱚᱵᱷᱟ ᱵᱟᱸᱥᱵᱚᱲᱤ ᱯᱟᱥᱴᱟ ᱠᱷᱚᱱ ᱥᱭᱟᱢᱱᱚᱜᱚᱨ ᱯᱚᱧᱪᱟᱭᱮᱛ ᱢᱟᱹᱡᱷᱤ ᱵᱟᱵᱟ ᱱᱚᱵᱚ ᱢᱟᱨᱰᱤ ᱟᱨ ᱥᱟᱶᱛᱮᱱ ᱠᱚ ᱦᱮᱡ ᱠᱟᱛᱮᱫ ᱨᱩᱦᱤᱭᱟᱹ ᱦᱮᱢᱵᱨᱚᱢ ᱟᱨ ᱟᱠᱚᱨᱤᱱ ᱚᱲᱟᱜ ᱦᱚᱲ ᱠᱚ ᱡᱚᱢᱟᱜ ᱠᱚ ᱟᱹᱜᱩ ᱦᱚᱴᱚ ᱟᱠᱟᱫ ᱠᱚᱣᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱚᱲᱟᱜ ᱫᱩᱣᱟᱹᱨ ᱡᱚᱛᱚ ᱞᱮ ᱪᱟᱵᱟ ᱟᱠᱟᱱ ᱛᱟᱞᱮ, ᱚᱲᱟᱜ ᱢᱤᱫᱴᱟᱝ ᱮᱢᱟ ᱞᱮᱯᱮ᱾ ᱟᱨ ᱟᱞᱮ ᱢᱟ ᱱᱤᱛ ᱢᱟ ᱪᱮᱫ ᱦᱚᱸ ᱵᱟᱹᱪᱩᱜ ᱛᱟᱞᱮ, ᱡᱚᱛᱚ ᱞᱮ ᱪᱟᱵᱟ ᱟᱠᱟᱱ ᱛᱮ, ᱴᱟᱠᱟ ᱯᱩᱭᱥᱟᱹ ᱦᱩᱲᱩ ᱪᱟᱣᱞᱮ ᱡᱚᱛᱚᱣᱟᱜ᱾ ᱟᱯᱮ ᱪᱮᱫ ᱨᱮᱞᱮ ᱛᱟᱦᱮᱱᱟ, ᱚᱲᱟᱜ ᱮᱢᱟᱞᱮ ᱯᱮ, ᱚᱲᱟᱜ ᱜᱮ ᱛᱟᱞᱮ ᱫᱚᱨᱠᱟᱨ ᱵᱮᱥᱤ ᱫᱚ᱾ ᱪᱮᱫ ᱨᱮ ᱜᱤᱫᱽᱨᱟᱹ ᱠᱚᱧ ᱫᱚᱦᱚ ᱠᱚᱣᱟ, ᱪᱮᱫ ᱨᱮ ᱤᱧᱤᱧ ᱛᱟᱦᱮᱱᱟ, ᱪᱮᱫ ᱠᱚ ᱠᱟᱹᱢᱤ ᱛᱟᱠᱚ, ᱪᱮᱫ ᱦᱚᱸ ᱵᱟᱹᱧ ᱫᱟᱲᱮᱭᱟᱜ ᱠᱟᱱᱟ᱾ ᱟᱨ ᱪᱮᱫ ᱦᱚᱸ ᱱᱤᱛᱚᱜ ᱢᱟ ᱵᱟᱹᱧ ᱫᱟᱲᱮᱭᱟᱜ ᱠᱟᱱᱟ, ᱴᱟᱠᱟ ᱯᱩᱭᱥᱟᱹ ᱞᱚ ᱪᱟᱵᱟᱭᱮᱱ ᱛᱤᱧᱟ, ᱦᱩᱲᱩ ᱪᱟᱣᱞᱮ ᱞᱚ ᱪᱟᱵᱟᱭᱮᱱ ᱛᱤᱧᱟ, ᱜᱤᱫᱽᱨᱟᱹ ᱠᱚ ᱦᱩᱰᱤᱧ ᱜᱮᱭᱟ, ᱡᱮ ᱪᱮᱫ ᱞᱮᱠᱟ ᱛᱮᱞᱮ ᱛᱟᱦᱮᱱᱟ, ᱚᱲᱟᱜ ᱜᱮ ᱛᱟᱞᱮ ᱫᱚᱨᱠᱟᱨ ᱱᱤᱛᱚᱜ ᱫᱚ᱾ ᱡᱚᱛᱚ ᱞᱚ ᱪᱟᱵᱟ ᱟᱠᱟᱱ ᱛᱟᱞᱮᱭᱟ ᱡᱚᱛᱚ᱾ ᱠᱚᱜᱮ ᱡᱚᱦᱟᱨ᱾ ᱤᱧ ᱜᱮ ᱱᱚᱵᱚ ᱢᱟᱱᱰᱤ, ᱵᱟᱸᱥᱵᱩᱱᱤ ᱯᱟᱨᱚᱢᱯᱟᱨᱤᱠ ᱜᱨᱟᱢ ᱥᱚᱵᱷᱟ ᱨᱤᱱᱤᱡ ᱢᱟᱹᱡᱷᱤ ᱵᱟᱵᱟ᱾ ᱛᱮᱦᱮᱧ ᱟᱞᱮᱭᱟᱜ ᱜᱚᱨᱟᱢ ᱨᱮ ᱢᱤᱫ ᱵᱟᱵᱟ ᱦᱚᱲ ᱟᱡᱟᱜ ᱚᱲᱟᱜ ᱥᱚᱝᱥᱟᱨ ᱨᱮ ᱚᱲᱟᱜ ᱥᱮᱸᱜᱮᱞ ᱛᱮ ᱞᱚ ᱛᱚᱨᱚᱡ ᱮᱱ ᱛᱟᱭᱟ᱾ ᱛᱚ ᱚᱱᱟᱛᱮ ᱛᱮᱦᱮᱧ ᱟᱞᱮ ᱵᱟᱸᱥᱵᱚᱱᱤ ᱯᱟᱨᱚᱢᱯᱟᱨᱤᱠ ᱵᱮᱵᱚᱥᱛᱷᱟ ᱯᱟᱦᱴᱟ ᱠᱷᱚᱱᱟᱜ ᱟᱞᱮᱭᱟᱜ ᱜᱚᱨᱟᱢ ᱨᱤᱱᱤᱡ ᱩᱱᱤ ᱯᱚᱨᱤᱵᱟᱨ ᱨᱤᱱᱤᱡ ᱦᱚᱲ ᱩᱱᱤ ᱛᱮᱦᱮᱧ ᱥᱟᱦᱟᱡᱽᱡᱚ ᱞᱮ ᱜᱚᱲᱚ ᱟᱫᱮᱭᱟ᱾ ᱟᱨ ᱡᱟᱛᱮ ᱱᱚᱣᱟ ᱫᱚ ᱟᱞᱮ ᱢᱟᱲᱟᱝ ᱠᱷᱚᱱ ᱜᱮ ᱟᱞᱮ ᱢᱚᱱᱮᱨᱮ ᱟᱹᱰᱤᱜᱟᱱ ᱞᱮ ᱩᱭᱦᱟᱹᱨ ᱵᱟᱲᱟ ᱠᱮᱜᱼᱟ ᱡᱮ ᱟᱵᱚ ᱠᱷᱮᱨᱣᱟᱲ, ᱟᱵᱚ ᱥᱟᱶᱛᱟ ᱨᱤᱱ ᱦᱚᱲ, ᱟᱵᱚ ᱡᱩᱫᱤ ᱱᱚᱝᱠᱟ ᱜᱚᱲᱚ ᱜᱚᱯᱚᱲᱚ ᱟᱵᱚ ᱟᱵᱚ ᱵᱷᱤᱛᱤᱨ ᱨᱮ ᱡᱩᱫᱤ ᱵᱟᱝ ᱛᱟᱦᱮᱱᱟ ᱟᱨ ᱵᱟᱝᱵᱚᱱ ᱢᱤᱞᱟᱹᱣ ᱠᱟᱛᱮ ᱡᱩᱫᱤ ᱵᱟᱝᱵᱚᱱ ᱛᱟᱦᱮᱱᱟ, ᱛᱚᱵᱮ ᱛᱮᱦᱮᱧ ᱟᱵᱚ ᱢᱟᱲᱟᱝ ᱥᱮᱱ ᱵᱟᱝᱵᱚᱱ ᱞᱟᱦᱟ ᱫᱟᱲᱮᱭᱟᱜᱼᱟ᱾ ᱛᱚ ᱚᱱᱟᱛᱮ ᱱᱤᱭᱟᱹ ᱠᱟᱛᱷᱟᱧ ᱢᱮᱱᱟ ᱥᱟᱱᱟᱢ ᱦᱚᱲ ᱠᱚᱴᱷᱮᱱ ᱜᱮ ᱡᱮ ᱟᱵᱚ ᱠᱷᱮᱨᱣᱟᱲ ᱥᱟᱱᱟᱢ ᱠᱚᱜᱮ ᱡᱟᱦᱟᱸ ᱴᱩᱠᱩ ᱵᱚᱱ ᱫᱟᱲᱮᱭᱟᱜᱼᱟ, ᱟᱵᱚᱣᱟᱜ ᱢᱚᱱᱮ ᱠᱷᱚᱱᱟᱜ ᱟᱵᱚ ᱡᱟᱦᱟᱸ ᱜᱮ ᱜᱚᱲᱚ ᱜᱚᱯᱚᱲᱚ, ᱜᱚᱲᱚ ᱥᱚᱯᱚᱦᱚᱫ ᱵᱚᱱ ᱮᱢ ᱫᱟᱲᱮᱭᱟᱭᱟ, ᱩᱱᱤ ᱵᱚᱱ ᱜᱚᱲᱚᱣᱟᱭ ᱢᱟ ᱟᱨ ᱩᱱᱤ ᱡᱟᱛᱮ ᱟᱵᱚ ᱥᱟᱶ ᱵᱚᱱ ᱥᱩᱛᱩᱜ ᱤᱫᱤ ᱫᱟᱲᱮᱭᱟᱭ ᱢᱟ, ᱚᱱᱟ ᱜᱮ ᱟᱵᱚ ᱥᱟᱱᱟᱢ ᱦᱚᱲ ᱠᱚᱴᱷᱮᱱ ᱟᱹᱞᱤᱧᱟᱜ ᱱᱮᱦᱚᱨ ᱛᱟᱦᱮᱸᱭᱮᱱᱟ᱾ ଆଉ ଗୋଟେ ଛୁଆ କାହିଁ ଗଲା? କୁଆଡ଼େ ଯାଇଛି? বেগটো তাতে হ'বনে নাই? হ'ব। ଆଉ ତାର ଏଇଟା ହବ ତ, ତା ସେ ଆଉ ଗୋଟେ ପୁଅ ଯେ ମତେ କଣ ତୋ ଭାଇ ଆଗେ ଏକଲା ଏକଲା ତାର ହେଇଯିବ ନା ଏଇଟା? ଏଇଟା ତୋ ଭାଇକୁ ଦବୁ, ହେଁ? ଧ।